ᱨᱤᱱᱴᱩ ᱢᱩᱨᱢᱩ ᱧᱩᱛᱩᱢ ᱛᱮ ᱟᱵᱚᱭᱤᱡ ᱢᱤᱫ ᱥᱟᱱᱛᱟᱲ ᱵᱟᱵᱟ ᱞᱮᱠᱟᱱ ᱩᱢᱮᱨ ᱨᱮᱱ ᱠᱟᱱᱟᱭ᱾ ᱛᱚ ᱱᱩᱭ ᱨᱤᱱᱴᱩ ᱢᱩᱨᱢᱩ ᱫᱚ ᱨᱟᱸᱜᱟᱣ ᱡᱷᱳᱠ ᱛᱮ ᱟᱡᱟᱜ ᱚᱲᱟᱜ ᱨᱮ ᱡᱟᱦᱟᱸᱴᱟᱜ ᱛᱮ ᱡᱤᱞ ᱠᱚᱭ ᱥᱟᱢᱟᱜ ᱵᱟᱲᱟᱭ, ᱚᱱᱟ ᱥᱟᱢᱟᱜ ᱟᱡ ᱩᱰᱩᱠ ᱠᱮᱫᱟ ᱟᱨ ᱟᱡᱤᱡ ᱨᱮᱱ ᱠᱚᱲᱟ ᱢᱟᱭᱠᱮᱞ ᱢᱩᱨᱢᱩ ᱱᱩᱭᱮ ᱥᱟᱢᱟᱜ ᱠᱮᱫᱮᱭᱟ᱾ ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱟᱝ ᱫᱩᱠ ᱨᱮᱱᱟᱜ ᱠᱷᱚᱵᱚᱨᱤᱧ ᱟᱹᱜᱩ ᱟᱠᱟᱫ ᱛᱟᱵᱚᱱᱟ, ᱡᱟᱦᱟᱸ ᱫᱚ ᱢᱟᱱᱮ ᱫᱚ ᱱᱚᱣᱟ ᱵᱷᱤᱰᱤᱭᱳ ᱛᱟᱞᱟᱛᱮ ᱢᱤᱫᱴᱟᱝ ᱫᱤᱥᱚᱢ ᱛᱟᱞᱟᱨᱮ ᱢᱮᱥᱮᱡᱽ ᱮᱢᱤᱧ ᱢᱮᱱᱫᱟ, ᱡᱟᱦᱟᱸ ᱫᱚ ᱟᱵᱚ ᱨᱟᱸᱜᱟᱣ ᱡᱷᱳᱠ ᱛᱮ ᱱᱚᱝᱠᱟᱱ ᱟᱹᱰᱤᱜᱟᱱ ᱠᱟᱹᱢᱤ ᱵᱚᱱ ᱠᱟᱹᱢᱤᱭᱟ, ᱡᱟᱦᱟᱸ ᱫᱚ ᱠᱟᱹᱢᱤ ᱫᱚ ᱵᱟᱝ ᱞᱟᱹᱠᱛᱤ ᱠᱟᱱ ᱛᱟᱵᱚᱱᱟ, ᱵᱟᱝ ᱫᱚᱨᱠᱟᱨ ᱠᱟᱱ ᱛᱟᱵᱚᱱᱟ, ᱠᱤᱱᱛᱩ ᱢᱮᱱᱠᱷᱟᱱ ᱨᱟᱸᱜᱟᱣ ᱡᱷᱳᱠ ᱛᱮᱜᱮ ᱵᱚᱱ ᱱᱚᱣᱟ ᱠᱟᱹᱢᱤ ᱵᱚᱱ ᱠᱟᱹᱢᱤᱭᱟ᱾ ᱛᱚ ᱚᱱᱠᱟ ᱡᱟᱛᱮ ᱵᱟᱝᱵᱚᱱ ᱵᱟᱹᱲᱤᱡ ᱢᱟ᱾ ᱨᱤᱱᱴᱩ ᱢᱩᱨᱢᱩ ᱧᱩᱛᱩᱢ ᱛᱮ ᱟᱵᱚᱭᱤᱡ ᱢᱤᱫ ᱥᱟᱱᱛᱟᱲ ᱵᱟᱵᱟ ᱞᱮᱠᱟᱱ ᱩᱢᱮᱨ ᱨᱮᱱ ᱠᱟᱱᱟᱭ᱾ ᱱᱩᱭ ᱨᱮᱱ ᱠᱚᱲᱟ ᱧᱩᱛᱩᱢ ᱛᱟᱭ ᱫᱚ ᱦᱩᱭᱩᱜ ᱠᱟᱱᱟ ᱢᱟᱭᱠᱮᱞ ᱢᱩᱨᱢᱩ᱾ ᱟᱨ ᱢᱟᱭᱠᱮᱞ ᱢᱩᱨᱢᱩ ᱫᱚᱭ ᱵᱟᱹᱦᱩ ᱟᱫᱮ ᱛᱟᱦᱮᱱᱚᱜᱼᱟ᱾ ᱢᱮᱱᱠᱷᱟᱱ ᱱᱩᱭ ᱨᱤᱱᱴᱩ ᱢᱩᱨᱢᱩ ᱟᱨ ᱢᱟᱭᱠᱮᱞ ᱢᱩᱨᱢᱩ ᱢᱩᱫᱽ ᱨᱮᱫᱚ ᱢᱤᱫᱴᱟᱝ ᱡᱷᱟᱜᱽᱲᱟ ᱥᱮ ᱢᱤᱫᱴᱟᱝ ᱛᱟᱯᱟᱢ ᱦᱩᱭ ᱞᱮᱱᱟ᱾ ᱪᱮᱫ ᱞᱟᱹᱜᱤᱫ ᱛᱮ? ᱤᱞᱮᱠᱴᱨᱤᱠ ᱨᱮᱱᱟᱜ ᱵᱤᱞ ᱞᱟᱹᱜᱤᱫ ᱛᱮ᱾ ᱛᱚ ᱵᱤᱞ ᱦᱮᱡ ᱟᱠᱟᱫ ᱠᱚᱣᱟ᱾ ᱛᱚ ᱚᱱᱟ ᱵᱤᱞ ᱤᱫᱤ ᱠᱟᱛᱮ ᱜᱮ ᱢᱟᱭᱠᱮᱞ ᱢᱩᱨᱢᱩ ᱟᱨ ᱨᱤᱱᱴᱩ ᱢᱩᱨᱢᱩ ᱩᱱᱠᱤᱱ ᱢᱩᱫᱽ ᱨᱮ ᱛᱟᱯᱟᱢ ᱦᱩᱭᱩᱜ ᱠᱟᱱ ᱛᱟᱦᱮᱸᱱ᱾ ᱨᱤᱱᱴᱩ ᱢᱩᱨᱢᱩ ᱫᱚ ᱩᱢᱮᱨᱟᱱ ᱦᱚᱲ ᱠᱟᱱᱟᱭ᱾ ᱩᱱᱤ ᱱᱟᱦᱟᱜ ᱟᱡᱤᱡ ᱱᱤᱡᱮᱨᱮᱱ ᱠᱚᱲᱟ ᱡᱟᱦᱟᱸ ᱠᱟᱛᱷᱟ ᱠᱚᱭ ᱨᱚᱲ ᱠᱮᱜᱼᱟᱭ, ᱚᱱᱟ ᱱᱟᱦᱟᱜ ᱵᱟᱭ ᱥᱟᱦᱟᱣ ᱫᱟᱲᱮᱭᱟᱫᱟᱜ ᱠᱷᱟᱹᱛᱤᱨ ᱛᱮ ᱱᱩᱭ ᱨᱤᱱᱴᱩ ᱢᱩᱨᱢᱩ ᱫᱚ ᱟᱡ ᱨᱮᱱ ᱵᱟᱹᱵᱩ ᱜᱤᱫᱽᱨᱟᱹ ᱛᱟᱭ ᱢᱟᱭᱠᱮᱞ ᱢᱩᱨᱢᱩ, ᱱᱩᱭ ᱫᱚ ᱦᱟᱸᱜ ᱟᱡᱟᱜ ᱚᱲᱟᱜ ᱨᱮ ᱡᱟᱦᱟᱸᱴᱟᱜ ᱛᱮ ᱡᱤᱞ ᱠᱚᱭ ᱥᱟᱢᱟᱜ ᱵᱟᱲᱟᱭ, ᱚᱱᱟ ᱥᱟᱢᱟᱜ ᱟᱡ ᱩᱰᱩᱠ ᱠᱮᱫᱟ ᱟᱨ ᱟᱡᱤᱡ ᱨᱮᱱ ᱠᱚᱲᱟ ᱢᱟᱭᱠᱮᱞ ᱢᱩᱨᱢᱩ ᱱᱩᱭᱮ ᱥᱟᱢᱟᱜ ᱠᱮᱫᱮᱭᱟ᱾ ᱛᱚᱯᱮ ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱢᱟᱨᱟᱝ ᱢᱤᱫᱴᱟᱝ ᱫᱩᱠ ᱨᱮᱱᱟᱜ ᱠᱷᱚᱵᱚᱨ, ᱡᱟᱦᱟᱸ ᱱᱚᱣᱟ ᱵᱷᱤᱰᱤᱭᱳ ᱛᱟᱞᱟᱛᱮᱧ ᱞᱟᱹᱭᱮᱫ ᱠᱟᱱᱟ ᱡᱮ ᱨᱟᱸᱜᱟᱣ ᱛᱮ ᱟᱵᱚ ᱪᱮᱫ ᱵᱟᱝ ᱵᱚᱱ ᱪᱤᱠᱟᱹᱭᱟ᱾ ᱨᱤᱱᱴᱩ ᱢᱩᱨᱢᱩ ᱟᱡᱤᱡ ᱠᱚᱲᱟ ᱱᱚᱝᱠᱟᱭ ᱥᱟᱢᱟᱜ ᱠᱮᱫᱮᱭᱟ, ᱥᱟᱢᱟᱜ ᱠᱟᱛᱮ ᱥᱟᱢᱟᱜ ᱜᱚᱡ ᱩᱛᱟᱹᱨ ᱠᱮᱫᱮᱭᱟᱭ᱾ ᱢᱮᱱᱠᱷᱟᱱ ᱜᱚᱡ ᱛᱟᱭᱚᱢ ᱟᱹᱰᱤ ᱯᱚᱥᱛᱟᱣ ᱮᱱᱟᱭ ᱡᱮ ᱪᱮᱫ ᱤᱧ ᱪᱤᱠᱟ ᱠᱮᱫᱟ᱾ ᱢᱮᱱᱠᱷᱟᱱ ᱢᱟᱭᱠᱮᱞ ᱢᱩᱨᱢᱩ ᱢᱟᱭ ᱵᱟᱹᱦᱩ ᱠᱟᱣᱫᱮ᱾ ᱢᱮᱱᱠᱷᱟᱱ ᱱᱚᱣᱟ ᱯᱚᱥᱛᱟᱣᱟ ᱠᱟᱛᱮ ᱟᱨ ᱪᱮᱫ ᱦᱩᱭᱩᱜᱼᱟ? ᱟᱡᱤᱡ ᱵᱟᱹᱦᱩ, ᱢᱟᱭᱠᱮᱞ ᱢᱩᱨᱢᱩ ᱨᱮᱱ ᱵᱟᱹᱦᱩ, ᱩᱱᱤ ᱪᱟᱞᱟᱣ ᱮᱱᱟᱭ ᱛᱷᱟᱱᱟ ᱛᱮ ᱟᱨ ᱛᱷᱟᱱᱟ ᱨᱮᱭ ᱠᱚᱢᱯᱞᱮᱱ ᱠᱮᱫᱟ᱾ ᱱᱚᱣᱟ ᱫᱚ 2024 ᱥᱟᱞ ᱨᱮᱭᱟᱜ 22ᱥᱮ ᱯᱷᱮᱵᱽᱨᱩᱣᱟᱨᱤ ᱨᱮᱭᱟᱜ ᱜᱷᱚᱴᱚᱱ ᱠᱟᱱᱟ᱾ ᱱᱚᱣᱟ ᱠᱚᱢᱯᱞᱮᱱ ᱡᱚᱠᱷᱚᱱ ᱟᱡᱤᱡ ᱵᱟᱹᱦᱩᱭ ᱠᱚᱨᱟᱣ ᱠᱮᱜᱼᱟᱭ ᱛᱷᱟᱱᱟ ᱨᱮ, ᱱᱩᱭ ᱡᱟᱦᱟᱸᱭ ᱨᱤᱱᱴᱩ ᱢᱩᱨᱢᱩ, ᱱᱩᱭ ᱫᱚ ᱠᱚ ᱥᱟᱵ ᱤᱫᱤ ᱠᱮᱫᱮᱭᱟ᱾ ᱥᱟᱵ ᱤᱫᱤ ᱠᱟᱛᱮ ᱱᱩᱭ ᱫᱚ ᱡᱟᱵᱚᱛ ᱡᱤᱵᱚᱱ ᱠᱚ ᱡᱮᱞ ᱠᱮᱫᱮᱭᱟ ᱟᱨ 10,000 ᱴᱟᱠᱟ ᱟᱨᱦᱚᱸ ᱥᱟᱶᱛᱮ ᱠᱚ ᱡᱩᱨᱤᱢᱟᱱᱟ ᱠᱮᱫᱮᱭᱟ᱾ ᱛᱚ ᱤᱧ ᱱᱚᱣᱟ ᱵᱷᱤᱰᱤᱭᱳ ᱛᱟᱞᱟᱛᱮ ᱱᱚᱣᱟ ᱜᱤᱧ ᱢᱮᱱᱟ ᱡᱮ ᱟᱵᱚ, ᱤᱧ ᱨᱮᱱ ᱫᱤᱠᱩ ᱠᱚᱲᱟ ᱥᱮ ᱵᱚᱱᱫᱷᱩ ᱵᱟᱱᱫᱷᱚᱵ ᱠᱚ ᱞᱟᱹᱭᱟ ᱡᱮ ᱟᱯᱮ ᱫᱚ ᱟᱹᱰᱤ ᱡᱟᱹᱥᱛᱤ ᱯᱮ ᱨᱟᱸᱜᱟᱜᱼᱟ, ᱠᱚᱱᱴᱨᱳᱞᱚᱜ ᱵᱟᱯᱮ ᱵᱟᱲᱟᱭᱟ᱾ ᱥᱟᱹᱨᱤᱜᱮ ᱤᱧ ᱱᱚᱣᱟᱧ ᱢᱚᱱᱮᱭᱟ ᱡᱮ ᱟᱵᱚ ᱥᱟᱹᱨᱤᱜᱮ ᱠᱚᱱᱴᱨᱳᱞᱚᱜ ᱵᱟᱵᱚᱱ ᱵᱟᱲᱟᱭᱟ᱾ ᱱᱚᱣᱟ ᱪᱮᱫ ᱦᱩᱭᱩᱜ ᱛᱟᱵᱚᱱᱟ ᱟᱨ ᱪᱤᱠᱟᱛᱮ ᱱᱟᱯᱟᱭ ᱥᱮᱫ ᱞᱟᱦᱟ ᱥᱮᱫ ᱵᱚ ᱪᱟᱞᱟᱣ ᱫᱟᱲᱮᱭᱟᱜᱼᱟ, ᱱᱚᱣᱟ ᱦᱚᱸᱵᱚᱱ ᱪᱤᱱᱛᱟᱹᱜᱼᱟ᱾ ᱵᱷᱚᱵᱤᱥᱥᱚᱛ ᱠᱟᱛᱷᱟ ᱵᱚᱱ ᱩᱭᱦᱟᱹᱨ ᱢᱟ᱾ ᱚᱱᱠᱟ ᱨᱟᱸᱜᱟᱣ ᱞᱮᱱᱠᱷᱟᱡ ᱫᱚ ᱵᱟᱝ ᱦᱩᱭᱩᱜᱼᱟ᱾ ᱛᱚ ᱱᱚᱣᱟ ᱠᱷᱚᱵᱚᱨ ᱫᱚ ᱮᱲᱮ ᱠᱷᱚᱵᱚᱨ ᱫᱚ ᱵᱟᱝ ᱠᱟᱱᱟ, ᱱᱚᱣᱟ ᱫᱚ ᱳᱭᱮᱥᱴ ᱵᱮᱝᱜᱚᱞ ᱯᱩᱞᱤᱥ ᱜᱮ ᱟᱠᱚᱣᱟᱜ ᱥᱳᱥᱟᱞ ᱢᱤᱰᱤᱭᱟ ᱯᱮᱡᱽ ᱨᱮᱠᱚ ᱥᱮᱭᱟᱨ ᱞᱮᱫ ᱛᱟᱦᱮᱱᱚᱜ᱾ ᱱᱚᱣᱟ ᱟᱹᱰᱤ ᱫᱩᱠ ᱤᱧ ᱟᱹᱭᱠᱟᱹᱣ ᱠᱮᱫᱼᱟ ᱱᱚᱣᱟ ᱠᱷᱚᱵᱚᱨ ᱵᱟᱲᱟᱭ ᱠᱟᱛᱮ᱾ ᱛᱚ ᱤᱧ ᱢᱚᱱᱮ ᱠᱮᱫᱼᱟ ᱡᱮ ᱵᱟᱝ, ᱱᱚᱣᱟ ᱜᱷᱚᱴᱚᱱ ᱟᱯᱮ ᱛᱟᱞᱟ ᱨᱮᱦᱚᱸ ᱥᱮᱭᱟᱨ ᱫᱚᱨᱠᱟᱨ ᱠᱟᱱᱟ᱾ ᱱᱚᱝᱠᱟ ᱟᱞᱚᱵᱚᱱ ᱨᱟᱸᱜᱟᱜ ᱢᱟ, ᱱᱚᱣᱟ ᱜᱮ ᱤᱧᱟᱹᱜ ᱢᱮᱱ, ᱱᱚᱣᱟ ᱜᱮ ᱤᱧᱟᱹᱜ ᱥᱟᱸᱫᱮᱥ ᱱᱚᱣᱟ ᱵᱷᱤᱰᱤᱭᱳ ᱨᱤᱧ ᱫᱚᱦᱚᱭᱟ, ᱡᱮ ᱨᱟᱸᱜᱟᱣ ᱡᱷᱳᱠ ᱛᱮ ᱱᱤᱡᱮᱨᱮᱱ ᱠᱚᱲᱟᱭ ᱚᱱᱮ ᱚᱱᱠᱟ ᱠᱮᱫᱮᱭᱟ᱾ ᱟᱞᱚᱵᱚᱱ ᱱᱚᱝᱠᱟ ᱵᱚᱱ ᱨᱟᱸᱜᱟᱜ ᱢᱟ ᱟᱨ ᱵᱚᱱ ᱵᱟᱹᱲᱤᱡ ᱵᱚᱱ ᱠᱟᱹᱢᱤ ᱢᱟ, ᱱᱚᱣᱟ ᱜᱮ ᱤᱧᱟᱹᱜ ᱞᱟᱹᱭ ᱛᱮᱭᱟᱜ ᱫᱚ᱾ ᱢᱮᱱᱠᱷᱟᱱ ᱡᱚᱦᱟᱨ, ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱡᱚᱛᱚ ᱦᱚᱲ ᱥᱚᱛᱚᱨᱠᱚᱜ ᱢᱟᱵᱚᱱ, ᱚᱱᱟ ᱞᱟᱹᱜᱤᱫ ᱛᱮᱦᱚᱸ ᱥᱮᱭᱟᱨ ᱛᱟᱵᱚᱱ ᱯᱮ ᱱᱚᱣᱟ ᱵᱷᱤᱰᱤᱭᱳ᱾ ᱱᱚᱣᱟ ᱜᱮ ᱟᱸᱥ ᱤᱧ ᱫᱚᱦᱚᱭᱮᱫ ᱠᱟᱱᱟ ᱟᱯᱮ ᱥᱟᱱᱟᱢ ᱠᱚᱴᱷᱮᱱ᱾ ᱢᱟ ᱛᱮᱦᱮᱧᱟᱜ ᱵᱷᱤᱰᱤᱭᱳ ᱨᱮ ᱱᱚᱸᱰᱮ ᱜᱮ ᱵᱤᱫᱟᱹᱭ ᱤᱧ ᱦᱟᱛᱟᱣᱮᱫ ᱠᱟᱱᱟ᱾ ᱡᱚᱦᱟᱨ᱾